ᱟᱪᱪᱷᱟ, ᱛᱮᱦᱮᱧ ᱫᱚ ᱱᱚᱣᱟ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟ ᱟᱥᱨᱚᱢ ᱡᱷᱟᱲᱜᱨᱟᱢ ᱡᱮᱞᱟ ᱠᱚᱢᱤᱴᱤ ᱨᱮᱱ ᱥᱚᱵᱷᱟᱯᱚᱛᱤ ᱢᱟᱱᱚᱛᱟᱱ ᱥᱩᱱᱫᱚᱨ ᱢᱩᱨᱢᱩ ᱟᱨ ᱠᱳষᱟধ্যᱠᱠᱷᱚ ᱯᱷᱚᱠᱤᱨ ᱢᱩᱨᱢᱩ, ᱱᱩᱠᱤᱱ ᱠᱤᱱ ᱦᱮᱡ ᱠᱟᱱᱟ᱾ ᱟᱫᱚ ᱚᱱᱟ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟ ᱟᱥᱨᱚᱢ ᱨᱮᱱᱟᱜ ᱡᱟᱦᱟᱸ ᱫᱚ ᱯᱤ ᱳ ᱵᱳᱨᱰᱤᱝ ᱥᱟᱱᱛᱟᱲ ᱢᱮᱰᱤᱥᱤᱱ᱾ ᱛᱚ ᱥᱩᱱᱫᱚᱨ ᱵᱟᱹᱵᱩ, ᱛᱟᱦᱚᱞᱮ ᱢᱟ ᱯᱳᱭᱞᱳ ᱛᱮ ᱵᱟᱱᱟ ᱦᱚᱲ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ᱾ ᱦᱮᱸ, ᱛᱚ ᱱᱚᱜᱼᱚᱭ ᱡᱮ ᱱᱚᱣᱟ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱯᱤ ᱳ ᱵᱳᱨᱰᱤᱝ ᱟᱜ ᱥᱟᱱᱛᱟᱲ ᱢᱮᱰᱤᱥᱤᱱ, ᱡᱮ ᱱᱚᱜᱼᱚᱭ ᱡᱮ ᱚᱱᱟ ᱫᱚ ᱵᱮᱯᱟᱨᱤ, ᱢᱟᱱᱮ ᱵᱟᱱᱤᱡᱽᱡᱚ, ᱦᱮᱸ, ᱵᱮᱯᱟᱨ ᱵᱟᱱᱤᱡᱽᱡᱚ᱾ ᱛᱚ ᱟᱢ ᱫᱚ, ᱟᱯᱮ ᱫᱚ ᱱᱚᱜᱼᱚᱭ ᱡᱮ ᱠᱚᱢᱤᱴᱤ ᱯᱮ ᱵᱮᱱᱟᱣ ᱠᱮᱫᱟ, ᱠᱚᱢᱤᱴᱤ ᱵᱮᱱᱟᱣ ᱠᱟᱛᱮ ᱱᱚᱜᱼᱚᱭ ᱡᱮ ᱱᱤᱛᱚᱜ ᱯᱮ ᱡᱟᱦᱟᱸ ᱯᱮ ᱠᱷᱩᱵ ᱩᱫᱽᱡᱳᱜᱽ ᱠᱟᱛᱮ ᱯᱮ ᱠᱟᱹᱢᱤ ᱠᱟᱱᱟ, ᱛᱚ ᱱᱚᱣᱟ ᱯᱤ ᱳ ᱵᱳᱨᱰᱤᱝ ᱟᱜ ᱥᱟᱱᱛᱟᱲ ᱢᱮᱰᱤᱥᱤᱱ ᱨᱟᱱ ᱡᱚᱢ ᱠᱟᱛᱮ ᱪᱮᱫ ᱞᱮᱠᱟ ᱨᱮᱡᱟᱞᱴ ᱠᱚ ᱧᱟᱢ ᱮᱫᱟ, ᱪᱮᱫ ᱞᱮᱠᱟ, ᱢᱤᱫ ᱵᱟᱨ ᱠᱟᱛᱷᱟ ᱢᱮᱱ ᱢᱮ᱾ ᱱᱤᱛ ᱫᱷᱟᱹᱵᱤᱡ ᱫᱚ ᱡᱟᱦᱟᱸ ᱛᱤᱱᱟᱹᱜ ᱯᱮᱥᱮᱱᱴ ᱜᱮ ᱱᱚᱣᱟ ᱨᱟᱱ ᱠᱚ ᱡᱚᱢ ᱟᱠᱟᱫᱟ, ᱛᱚ ᱵᱷᱟᱜᱮ ᱠᱟᱱᱟ ᱠᱚ, ᱱᱟᱯᱟᱭ ᱠᱟᱱᱟ ᱠᱚ᱾ ᱥᱟᱵ ᱠᱟᱜ ᱟᱹᱰᱤ ᱨᱚᱠᱚᱢ ᱨᱳᱜᱽ ᱫᱚ ᱢᱮᱱᱟᱜᱼᱟ, ᱛᱚ ᱡᱟᱦᱟᱸ ᱨᱳᱜᱽ ᱠᱚᱨᱮ ᱜᱮ ᱦᱚᱭᱛᱳ ᱥᱩᱜᱟᱨ, ᱯᱮᱥᱟᱨ, ᱦᱟᱭ ᱯᱮᱥᱟᱨ, ᱦᱟᱭ ᱯᱮᱥᱟᱨ ᱯᱮᱥᱮᱱᱴ ᱫᱚ ᱱᱩᱭ ᱥᱩᱨ ᱨᱮᱜᱮ ᱢᱮᱱᱟᱭᱟ᱾ ᱛᱚ ᱱᱩᱭ ᱜᱮ ᱚᱱᱟ ᱫᱚ ᱦᱟᱸᱜ ᱮ ᱞᱟᱹᱭᱟ ᱡᱮ ᱪᱮᱫ ᱞᱮᱠᱟ ᱚᱵᱚᱥᱛᱟ ᱛᱟᱦᱮᱸ ᱞᱮᱱ ᱛᱤᱧᱟ ᱟᱨ ᱱᱤᱛ ᱱᱚᱣᱟ ᱨᱟᱱ ᱡᱚᱢ ᱠᱟᱛᱮ ᱱᱤᱛ ᱚᱠᱟ ᱞᱮᱠᱟᱭ ᱨᱤᱞᱤᱡᱽ ᱟᱠᱟᱱᱟ, ᱚᱱᱟ ᱫᱚ ᱟᱡ ᱜᱮ ᱦᱟᱸᱜ ᱮ ᱞᱟᱹᱭᱟ᱾ ᱟᱪᱪᱷᱟ ᱜᱚᱢᱠᱮ, ᱢᱟ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ᱾ ᱦᱮᱸ, ᱱᱚᱜᱼᱚᱭ ᱡᱮ ᱱᱚᱣᱟ ᱡᱟᱦᱟᱸ ᱥᱟᱹᱨᱤ ᱫᱷᱚᱨᱚᱢ ᱪᱤᱨᱟᱹᱫᱟᱴᱟᱹᱱᱤ ᱯᱤ ᱳ ᱵᱳᱨᱰᱤᱝ ᱟᱜ ᱥᱟᱱᱛᱟᱲ ᱢᱮᱰᱤᱥᱤᱱ ᱡᱚᱢ ᱠᱟᱛᱮ ᱪᱮᱫ ᱨᱮᱡᱟᱞᱴ ᱮᱢ ᱧᱟᱢ ᱮᱫᱟ? ᱟᱨ ᱠᱟᱹᱴᱤᱡ ᱟᱢᱟᱜ ᱧᱩᱛᱩᱢ ᱦᱚᱸ ᱞᱟᱹᱭ ᱢᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱯᱷᱚᱠᱤᱨ ᱢᱩᱨᱢᱩ᱾ ᱟᱨ ᱱᱚᱣᱟ ᱨᱟᱱ ᱡᱚᱢ ᱠᱟᱛᱮᱫ ᱤᱧ ᱟᱹᱰᱤ ᱱᱟᱯᱟᱭᱤᱧ ᱵᱩᱡᱷᱟᱹᱣᱮᱫᱼᱟ᱾ ᱰᱟᱠᱛᱟᱨ ᱨᱟᱱᱤᱧ ᱡᱚᱢᱮᱫ ᱛᱟᱦᱮᱸᱫ, ᱰᱟᱠᱛᱟᱨ ᱨᱟᱱ ᱛᱮ ᱩᱱᱟᱹᱜ ᱵᱮᱥ ᱵᱟᱹᱧ ᱵᱩᱡᱷᱟᱹᱣ ᱞᱮᱫᱟ᱾ ᱱᱚᱣᱟ ᱨᱟᱱᱤᱧ ᱡᱚᱢ ᱠᱮᱫ ᱛᱮ ᱟᱹᱰᱤ ᱱᱟᱯᱟᱭ ᱜᱮ ᱢᱤᱱᱟᱹᱧᱟ ᱱᱤᱛᱚᱜ ᱫᱚ ᱦᱟᱸᱜ᱾ ᱟᱪᱪᱷᱟ, ᱥᱟᱨᱦᱟᱣ ᱜᱮ᱾ ᱟᱫᱚ ᱛᱟᱦᱚᱞᱮ ᱠᱷᱟᱱ ᱫᱚ ᱱᱩᱭ ᱫᱚ ᱟᱨᱦᱚᱸ ᱦᱟᱱᱟ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟ ᱟᱥᱨᱚᱢ ᱡᱷᱟᱲᱜᱨᱟᱢ ᱡᱮᱞᱟ ᱠᱚᱢᱤᱴᱤ ᱨᱮᱱ ᱠᱳষᱟধ্যᱠᱠᱷᱚ ᱦᱚᱸ ᱠᱟᱱᱟᱭ᱾ ᱛᱚ ᱡᱟᱠ, ᱟᱹᱰᱤ ᱟᱹᱰᱤ ᱥᱟᱨᱦᱟᱣ᱾ ᱱᱚᱝᱠᱟ ᱠᱟᱹᱢᱤ ᱨᱮ ᱛᱟᱦᱮᱱ ᱛᱟᱵᱚᱱ ᱯᱮ, ᱡᱟᱦᱟᱸ ᱴᱷᱮᱡ ᱵᱟᱝ ᱯᱮ ᱫᱟᱲᱮᱭᱟᱛᱟᱵᱚᱱᱟ, ᱴᱨᱮᱱᱤᱝ ᱯᱮ ᱦᱩᱭᱩᱜᱼᱟ ᱟᱨ ᱱᱚᱣᱟ ᱠᱟᱹᱢᱤ ᱤᱭᱟᱹᱭ ᱯᱮ᱾ ᱟᱨ ᱚᱱᱟ ᱦᱮᱱᱰᱵᱤᱞ ᱠᱚ ᱦᱟᱸᱜ ᱡᱚᱛᱚ ᱨᱮᱰᱤᱜ ᱠᱟᱱᱟ, ᱮᱢᱟ ᱯᱮ ᱦᱩᱭᱩᱜᱼᱟ ᱥᱟᱢᱱᱮ ᱥᱚᱯᱛᱟᱦᱚ ᱛᱟᱦᱚᱞᱮ᱾ ᱟᱨ ᱞᱟᱹᱭᱟᱜ ᱠᱟᱱᱟ ᱡᱮ ᱫᱤᱥᱚᱢ ᱦᱚᱲ ᱠᱚ ᱟᱸᱡᱚᱢᱮᱫᱼᱟ ᱛᱚ᱾ ᱦᱮᱸ, ᱦᱮᱸ᱾ ᱛᱚ ᱤᱧ ᱦᱚᱸ ᱢᱤᱫᱴᱟᱝ ᱱᱚᱜᱼᱚᱭ ᱥᱟᱥ ᱠᱚᱥᱴᱚ ᱡᱚᱱᱤᱛᱚ ᱢᱤᱫᱴᱟᱝ ᱥᱚᱢᱚᱥᱥᱟ ᱫᱚ ᱛᱟᱦᱮᱸ ᱠᱟᱱ ᱜᱮᱛᱤᱧᱟ᱾ ᱛᱚ ᱡᱟᱠ, ᱱᱚᱜᱼᱚ ᱱᱚᱣᱟ ᱨᱟᱱ ᱛᱟᱞᱟ ᱛᱮᱜᱮ ᱠᱟᱹᱴᱤᱡ ᱫᱚ ᱱᱚᱣᱟ ᱟᱹᱰᱤᱴᱟ ᱜᱮ ᱱᱚᱣᱟ ᱠᱷᱚᱱ ᱫᱚᱧ ᱨᱤᱞᱤᱡᱽ ᱟᱠᱟᱱᱟ᱾ ᱟᱨ ᱱᱚᱜᱼᱚᱭ ᱡᱳᱜᱽ ᱵᱮᱭᱟᱢ ᱠᱟᱹᱴᱤᱡ ᱚᱱᱟ ᱥᱟᱶ ᱥᱟᱶᱛᱮᱧ ᱠᱚᱨᱟᱣ ᱠᱟᱣᱫᱟ᱾ ᱛᱚ ᱚᱱᱟᱛᱮ ᱮᱠᱫᱚᱢ ᱯᱩᱨᱟᱹ ᱜᱮ ᱱᱤᱛᱚᱜ ᱫᱚ ᱨᱤᱞᱤᱡᱽ ᱩᱛᱟᱹᱨ ᱟᱠᱟᱱᱟᱹᱧ᱾ ᱟᱨ ᱨᱚᱲ ᱠᱚᱦᱚᱸ ᱮᱠᱫᱚᱢ ᱞᱟᱦᱟ ᱛᱮᱫᱚ ᱟᱢᱜᱮ ᱱᱚᱰᱮ ᱦᱮᱡ ᱠᱟᱛᱮ ᱧᱮᱞ ᱤᱧ ᱛᱟᱦᱮᱸᱫ, ᱚᱠᱟ ᱞᱮᱠᱟᱧ ᱨᱚᱲᱮᱫ ᱛᱟᱦᱮᱸᱫ᱾ ᱩᱱ ᱫᱚ ᱠᱟᱹᱴᱤᱡ ᱢᱟᱱᱮ ᱨᱚᱲ ᱨᱮᱱᱟᱜ ᱥᱯᱚᱥᱴᱚᱛᱟ ᱵᱟᱝ ᱛᱟᱦᱮᱸ ᱠᱟᱱᱟ᱾ ᱛᱚ ᱦᱚᱸᱜᱼᱚ ᱱᱟ ᱨᱟᱱ ᱡᱚᱢ ᱯᱚᱨᱮ ᱠᱷᱚᱱ ᱫᱚ, ᱦᱚᱸᱜᱼᱚ ᱱᱟ ᱢᱮᱰᱤᱥᱤᱱ ᱵᱮᱵᱚᱦᱟᱨ ᱯᱚᱨ ᱠᱷᱚᱱ ᱫᱚ ᱮᱠᱫᱚᱢ ᱯᱩᱨᱟᱹᱯᱩᱨᱤ ᱮᱠᱫᱚᱢ ᱥᱟᱨᱤᱨᱤᱠ ᱚᱵᱚᱥᱛᱷᱟ ᱮᱠᱫᱚᱢ ᱟᱹᱰᱤ ᱱᱟᱯᱟᱭ ᱟᱨ ᱟᱹᱰᱤ ᱵᱷᱟᱜᱮ ᱜᱮ ᱢᱤᱱᱟᱹᱧᱟ᱾ ᱦᱮᱸ, ᱚᱱᱟ ᱛᱟᱵᱮᱱ ᱦᱮᱸ᱾ ᱦᱮᱸ, ᱚᱱᱟ ᱦᱩᱭᱩᱜ ᱠᱟᱱᱟ, ᱚᱱᱟ ᱡᱟᱦᱟᱸ ᱨᱟᱱ ᱯᱮ ᱧᱮᱞ ᱧᱟᱢ ᱮᱫᱟ, ᱚᱱᱟ ᱫᱚ ᱤᱧ ᱜᱮ, ᱦᱮᱸ, ᱚᱱᱟ ᱫᱚ ᱥᱟᱹᱨᱤ ᱫᱷᱚᱨᱚᱢ ᱪᱤᱨᱚᱛᱟ ᱴᱚᱱᱤᱠ, ᱯᱤᱭᱳ ᱵᱚᱰᱤ ᱥᱟᱱᱛᱟᱞ ᱢᱮᱰᱤᱥᱤᱱ᱾ ᱱᱚᱣᱟ ᱫᱚ ᱤᱧ ᱜᱮ ᱵᱤᱥᱥᱚᱥᱟᱫᱷᱚᱱ ᱯᱨᱚᱪᱟᱨᱚᱠ ᱜᱚᱵᱮᱥᱚᱠ ᱴᱤᱠᱟᱹᱨᱟᱢ ᱦᱮᱢᱵᱨᱚᱢ ᱯᱟᱦᱴᱟ ᱥᱮᱱ ᱠᱷᱚᱱ ᱜᱮ ᱱᱚᱣᱟ ᱨᱤᱥᱟᱨᱪ ᱠᱟᱛᱮ ᱤᱧᱟᱹᱜ ᱦᱚᱲᱢᱚ ᱨᱮᱜᱮ ᱯᱳᱭᱞᱳᱧ ᱮᱯᱞᱟᱭ ᱠᱟᱫᱟ᱾ ᱱᱤᱛᱚᱜ ᱦᱟᱡᱟᱨ ᱦᱟᱡᱟᱨ ᱦᱚᱲ ᱠᱚ ᱡᱚᱢ ᱮᱫᱟ᱾ ᱛᱚ ᱥᱟᱹᱨᱤ ᱫᱷᱚᱨᱚᱢ ᱥᱟᱹᱨᱤ ᱥᱮᱵᱟ ᱱᱚᱣᱟ ᱛᱟᱞᱟ ᱛᱮᱯᱮ ᱧᱟᱢ ᱮᱫᱟ᱾ ᱟᱨ ᱫᱮᱞᱟ ᱟᱵᱚ ᱥᱟᱱᱟᱢ ᱜᱮᱵᱚᱱ ᱢᱤᱫᱚᱜᱼᱟ᱾ ᱟᱨ ᱡᱷᱟᱲᱜᱨᱟᱢ ᱮᱞᱟᱠᱟ ᱨᱮᱱ ᱡᱟᱦᱟᱸ ᱛᱤᱱᱟᱹᱜ ᱵᱷᱟᱲᱟ ᱵᱷᱟᱪᱟ ᱠᱟᱛᱮ ᱯᱮ ᱦᱤᱡᱩᱜ ᱠᱟᱱᱟ, ᱟᱵᱚ ᱱᱚᱰᱮ ᱡᱷᱟᱲᱜᱨᱟᱢ ᱥᱟᱹᱨᱤ ᱫᱷᱚᱨᱚᱢ ᱠᱩᱵᱨᱟᱹᱡᱽ ᱜᱩᱨᱩ ᱴᱷᱟᱹᱠᱩᱨ ᱥᱮᱵᱟ ᱟᱥᱨᱚᱢ ᱡᱷᱟᱲᱜᱨᱟᱢ ᱡᱮᱞᱟ ᱠᱚᱢᱤᱴᱤ ᱨᱮᱱ ᱥᱚᱵᱷᱟᱯᱚᱛᱤ ᱢᱟᱱᱚᱛᱟᱱ ᱥᱩᱱᱫᱚᱨ ᱢᱩᱨᱢᱩ ᱟᱨ ᱱᱚᱰᱮ ᱫᱚ ᱠᱳᱥᱟᱫᱷᱚᱠᱠᱷᱚ ᱱᱚᱰᱮ ᱥᱮᱴᱮᱨ ᱟᱠᱟᱱᱟ ᱯᱷᱚᱠᱤᱨ ᱢᱩᱨᱢᱩ ᱜᱚᱢᱠᱮ, ᱱᱩᱠᱤᱱ ᱴᱷᱮᱱ ᱡᱳᱜᱟᱡᱳᱜᱽ ᱯᱮ᱾ ᱟᱢᱟᱜ ᱱᱟᱢᱵᱟᱨ ᱞᱟᱹᱭ ᱠᱚᱢ᱾ 9641913549᱾ ᱦᱮᱸ, ᱟᱨᱚ ᱫᱚᱦᱲᱟ ᱞᱟᱹᱭ ᱢᱮ᱾ ᱢᱤᱫᱴᱟᱝ ᱠᱟᱛᱷᱟ ᱱᱚᱰᱮᱧ ᱞᱟᱹᱭ ᱞᱮᱜᱮ, ᱡᱮ ᱤᱧ ᱟᱭᱳ ᱦᱚᱸ ᱱᱚᱣᱟ, ᱦᱚᱸᱜᱼᱚ ᱱᱟ ᱨᱟᱱ ᱛᱟᱞᱟ ᱛᱮᱜᱮ ᱚᱱᱟ ᱪᱤᱨᱚᱛᱟ ᱴᱚᱱᱤᱠ ᱟᱨ ᱚᱱᱟ ᱵᱮᱛᱷᱟ ᱵᱚᱲᱤ ᱠᱚ ᱡᱟᱦᱟᱸ ᱟᱢᱟᱜ ᱱᱚᱰᱮ ᱯᱨᱚᱰᱟᱠᱥᱚᱱ ᱫᱚ, ᱱᱚᱣᱟ ᱯᱨᱚᱰᱟᱠᱴ ᱛᱮᱜᱮ ᱠᱤᱱᱛᱩ ᱩᱱᱤ ᱫᱚ ᱟᱹᱰᱤ ᱱᱟᱯᱟᱭ ᱢᱮᱱᱟᱭᱟ᱾ ᱟᱨ ᱱᱤᱛᱚᱜ ᱮᱠᱫᱚᱢ ᱞᱟᱦᱟ ᱨᱮᱱᱟᱜ ᱤᱭᱟᱹ ᱚᱵᱚᱥᱛᱷᱟ ᱠᱷᱚᱱ ᱟᱹᱰᱤ ᱨᱤᱞᱤᱡᱽ ᱟᱠᱟᱱᱟ, ᱟᱹᱰᱤ ᱱᱟᱯᱟᱭ᱾ ᱚᱱᱟ ᱨᱟᱱ ᱛᱟᱞᱟ ᱛᱮᱜᱮ᱾ ᱦᱮᱸ, ᱛᱟᱦᱞᱮ ᱟᱨᱚ ᱫᱚᱦᱲᱟ ᱟᱨ ᱢᱤᱫ ᱫᱷᱟᱣ ᱞᱟᱹᱭ ᱢᱮ ᱟᱢᱟᱜ ᱱᱟᱢᱵᱟᱨ᱾ 9641913549᱾ ᱜᱚᱢᱠᱮ, ᱟᱢᱟᱜ ᱱᱟᱢᱵᱟᱨ ᱦᱚᱸ ᱞᱟᱹᱭ ᱢᱮ᱾ 6369370610᱾ ᱟᱨᱚ ᱫᱚᱦᱲᱟ ᱦᱟᱸᱜ ᱢᱮ᱾ 6369370610᱾ ᱦᱮᱸ, ᱢᱟ ᱱᱩᱠᱩ ᱠᱚᱣᱟᱜ ᱱᱟᱢᱵᱟᱨ ᱨᱮ ᱡᱳᱜᱟᱡᱳᱜᱽ ᱛᱟᱵᱚᱱ ᱯᱮ, ᱱᱩᱠᱤᱱ ᱠᱤᱱᱟᱜ ᱟᱨᱚ ᱟᱠᱚ ᱡᱷᱟᱲᱜᱨᱟᱢ ᱥᱟᱹᱨᱤ ᱫᱷᱚᱨᱚᱢ ᱠᱩᱵᱨᱟᱹᱡᱽ ᱜᱩᱨᱩ ᱴᱷᱟᱹᱠᱩᱨ ᱥᱮᱵᱟ ᱟᱥᱨᱚᱢ ᱡᱮᱞᱟ ᱠᱚᱢᱤᱴᱤᱭᱟᱜ ᱯᱩᱨᱟᱹ ᱞᱤᱯᱷᱞᱮᱴ ᱪᱷᱟᱯᱟᱜ ᱠᱟᱱᱟ᱾ ᱛᱚ ᱚᱱᱟ ᱨᱮ ᱦᱟᱸᱜ ᱟᱯᱮ ᱡᱳᱜᱟᱡᱳᱜᱽ ᱞᱮᱠᱷᱟᱱ ᱜᱮ ᱵᱷᱟᱲᱟ ᱠᱷᱚᱨᱪᱟ ᱠᱟᱛᱮ ᱫᱚ ᱱᱩᱱᱟᱹᱜ ᱵᱟᱝ ᱦᱤᱡᱩᱜ ᱞᱟᱜᱟᱣ ᱟᱯᱮᱭᱟ᱾ ᱱᱩᱠᱩ ᱴᱷᱮᱱ ᱯᱮ ᱡᱳᱜᱟᱡᱳᱜᱽ ᱞᱮᱠᱷᱟᱱ ᱜᱮ ᱱᱚᱣᱟ ᱡᱚᱛᱚ ᱨᱟᱱ ᱯᱮ ᱧᱟᱢ ᱛᱟᱵᱚᱱᱟ᱾ ᱢᱟ ᱮᱱᱠᱷᱟᱱ ᱟᱞᱮ ᱱᱚᱣᱟ ᱥᱟᱹᱨᱤ ᱫᱷᱚᱨᱚᱢ ᱠᱩᱵᱨᱟᱹᱡᱽ ᱜᱩᱨᱩ ᱴᱷᱟᱹᱠᱩᱨ ᱥᱮᱵᱟ ᱟᱥᱨᱚᱢ ᱯᱟᱦᱴᱟ ᱥᱮᱱ ᱠᱷᱚᱱ, ᱡᱷᱟᱲᱜᱨᱟᱢ ᱡᱮᱞᱟ ᱠᱚᱢᱤᱴᱤ ᱯᱟᱦᱴᱟ ᱥᱮᱱ ᱠᱷᱚᱱ ᱥᱟᱱᱟᱢ ᱠᱚᱜᱮ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱢᱟ ᱜᱚᱢᱠᱮ, ᱟᱢᱟᱜ ᱧᱩᱛᱩᱢ ᱞᱟᱹᱭ ᱢᱮ᱾ ᱤᱧᱟᱹᱜ ᱧᱩᱛᱩᱢ ᱫᱚ ᱠᱷᱩᱫᱤᱨᱟᱢ ᱵᱮᱥᱨᱟ᱾ ᱟᱹᱛᱩ ᱫᱚ? ᱵᱟᱢᱩᱱᱜᱚᱲᱟ᱾ ᱵᱟᱢᱩᱱᱜᱚᱲᱟ᱾ ᱛᱷᱟᱱᱟ ᱫᱚ ᱚᱠᱟ ᱯᱟᱲᱟᱜ ᱛᱟᱯᱮᱭᱟ? ᱠᱮᱱᱫᱟ᱾ ᱡᱮᱞᱟ ᱫᱚ ᱯᱩᱨᱩᱞᱤᱭᱟᱹ᱾ ᱡᱮᱞᱟ ᱫᱚ ᱯᱩᱨᱩᱞᱤᱭᱟᱹ᱾ ᱦᱮᱸ, ᱛᱚ ᱟᱢ ᱡᱮ ᱚᱱᱮ ᱡᱮ ᱥᱟᱹᱨᱤ ᱫᱷᱚᱨᱚᱢ ᱪᱤᱨᱚᱛᱟ ᱴᱚᱱᱤᱠ ᱪᱮᱫ ᱠᱚᱢ ᱚᱥᱩᱵᱤᱫᱷᱟ ᱞᱮᱱ ᱛᱮᱢ ᱡᱚᱢ ᱞᱮᱫᱟᱢ, ᱱᱟᱯᱟᱭᱮᱱᱟᱢ? ᱢᱚᱴᱟᱢᱩᱴᱤ ᱤᱧᱟᱹᱜ ᱞᱤᱵᱷᱟᱨ ᱨᱮᱭᱟᱜ ᱠᱷᱩᱵ ᱚᱥᱩᱵᱤᱫᱷᱟ ᱦᱩᱭ ᱞᱮᱱᱟ᱾ ᱦᱮᱸ᱾ ᱢᱟᱱᱮ ᱟᱢᱟᱥᱚᱭ ᱪᱮ ᱢᱟᱱᱮ ᱡᱮᱠᱳᱱᱳᱧ ᱡᱚᱢᱮᱫ ᱛᱟᱦᱮᱱ ᱠᱷᱟᱡ ᱜᱮ ᱟᱢᱟᱥᱚᱭ ᱦᱩᱭᱩᱜ ᱠᱟᱱ ᱛᱟᱦᱮᱱᱟ᱾ ᱦᱮᱸ᱾ ᱟᱫᱚ ᱢᱚᱴᱟᱢᱩᱴᱤ ᱱᱚᱣᱟ ᱠᱚ ᱨᱟᱱ ᱠᱚ ᱡᱚᱢ ᱠᱟᱛᱮ ᱢᱚᱴᱟᱢᱩᱴᱤ ᱱᱚᱣᱟ ᱠᱚᱫᱚ ᱦᱟᱸᱜ ᱪᱟᱵᱟ ᱟᱠᱟᱱᱟ᱾ ᱦᱮᱸ᱾ ᱡᱟᱠ, ᱟᱫᱚ ᱟᱢ ᱪᱟᱵᱟᱭᱮᱱ ᱛᱮ, ᱦᱮᱸ, ᱱᱩᱭ ᱵᱟᱹᱵᱩ ᱦᱚᱸ ᱱᱚᱝᱠᱟ ᱞᱮᱠᱟ ᱜᱮᱞᱤᱧ ᱜᱟᱞᱢᱟᱨᱟᱜ ᱠᱟᱱᱟ, ᱱᱩᱭ ᱦᱚᱸ ᱢᱮᱱᱫᱟ ᱱᱚᱝᱠᱟ ᱟᱢᱟᱥᱚᱭ ᱨᱮ ᱫᱚᱢᱮᱧ ᱵᱷᱳᱜᱽ ᱮᱫᱟ᱾ ᱦᱮᱸ᱾ ᱢᱮᱛᱟᱭ ᱠᱟᱱᱟ, ᱛᱟᱦᱞᱮ ᱱᱚᱸᱰᱮᱱᱟᱜ ᱡᱚᱢ ᱛᱮ ᱤᱧ ᱢᱚᱴᱟᱢᱩᱴᱤᱧ ᱵᱮᱥ ᱟᱠᱟᱱᱟ᱾ ᱦᱮᱸ᱾ ᱟᱫᱚ ᱱᱩᱭ ᱫᱚ ᱢᱮᱱᱫᱟ, ᱛᱟᱦᱞᱮ ᱪᱚ, ᱛᱮᱦᱮᱧ ᱜᱮ ᱨᱚᱵᱤᱵᱟᱨ ᱠᱟᱱᱟ, ᱛᱮᱦᱮᱧ ᱫᱚ ᱦᱚᱭᱛᱳ ᱦᱟᱸᱜ ᱮ ᱛᱟᱦᱮᱱ ᱜᱮᱭᱟ᱾ ᱦᱮᱸ, ᱦᱮᱸ, ᱦᱮᱸ᱾ ᱟᱫᱚ ᱚᱱᱟ ᱦᱚᱛᱮᱡ ᱛᱮᱞᱮ ᱯᱷᱳᱱ ᱠᱟᱛᱮ ᱱᱚᱜᱼᱚᱭ ᱞᱮ ᱦᱮᱡ ᱮᱱᱟ᱾ ᱛᱟᱦᱞᱮ ᱡᱟᱠ, ᱱᱚᱜᱼᱚᱭ ᱯᱮ ᱟᱸᱡᱚᱢᱮᱫ ᱛᱟᱵᱚᱱᱟ, ᱱᱩᱭ ᱜᱚᱢᱠᱮ ᱟᱡ ᱮ ᱱᱟᱯᱟᱭᱮᱱ ᱛᱮ ᱟᱨᱚ ᱢᱤᱫ ᱦᱚᱲᱮ ᱱᱟᱯᱟᱭ ᱞᱟᱹᱜᱤᱫ ᱛᱮ ᱟᱹᱜᱩ ᱠᱮᱫᱮᱭᱟᱭ᱾ ᱛᱚ ᱢᱟ ᱮᱱᱠᱷᱟᱱ ᱱᱚᱣᱟ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟ ᱟᱥᱨᱚᱢ ᱨᱮᱱᱟᱜ ᱥᱟᱹᱨᱤ ᱫᱷᱚᱨᱚᱢ ᱪᱤᱨᱚᱛᱟ ᱴᱚᱱᱤᱠ, ᱯᱤᱭᱳ ᱵᱚᱰᱤ ᱥᱟᱱᱛᱟᱞ ᱢᱮᱰᱤᱥᱤᱱ ᱱᱚᱝᱠᱟ ᱜᱮ ᱡᱚᱢ ᱛᱟᱵᱚᱱ ᱯᱮ᱾ ᱟᱫᱚ ᱱᱩᱭ ᱫᱚ ᱦᱟᱸᱜ ᱮ ᱱᱟᱯᱟᱭᱮᱱ ᱛᱮ ᱚᱱᱟ ᱢᱤᱫᱴᱤᱡ ᱚᱯᱷᱟᱨ ᱞᱮ ᱮᱢᱟᱫᱮᱭᱟ᱾ ᱛᱮᱦᱮᱧ ᱫᱚ ᱟᱫᱚ ᱫᱟᱢ ᱫᱚ ᱵᱟᱞᱮ ᱦᱟᱛᱟᱣ ᱞᱮᱫ ᱛᱮ ᱟᱡ ᱫᱚ ᱱᱚᱜᱼᱚᱭ ᱡᱮ ᱟᱡ ᱮ ᱱᱟᱯᱟᱭᱮᱱ ᱠᱷᱟᱱ ᱟᱨᱚ ᱢᱤᱫ ᱦᱚᱲ ᱱᱚᱣᱟ ᱨᱮᱱᱮ ᱢᱮᱢᱵᱟᱨ ᱠᱮᱫᱮᱭᱟ᱾ ᱛᱚ ᱱᱚᱝᱠᱟ ᱛᱮᱜᱮ ᱛᱟᱦᱞᱮ ᱟᱵᱚ ᱱᱚᱝᱠᱟ ᱥᱟᱱᱛᱟᱲ ᱡᱟᱹᱛᱤᱭᱟᱜ ᱯᱤᱭᱳ ᱵᱚᱰᱤᱭᱟᱜ ᱥᱟᱱᱛᱟᱞ ᱢᱮᱰᱤᱥᱤᱱ ᱫᱮᱞᱟ ᱥᱟᱹᱨᱤ ᱫᱷᱚᱨᱚᱢ ᱥᱟᱹᱨᱤ ᱥᱮᱵᱟ ᱵᱚᱱ ᱦᱟᱛᱟᱣ ᱢᱟ ᱟᱨ ᱵᱚᱱ ᱱᱟᱯᱟᱭᱚᱜ ᱢᱟ᱾ ᱢᱟ ᱮᱱᱠᱷᱟᱱ ᱥᱟᱱᱟᱢ ᱠᱚᱜᱮ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾